ᱱᱤᱭᱩ ᱫᱤᱞᱞᱤ ᱡᱚᱱᱛᱚᱨ ᱢᱚᱱᱛᱚᱨ ᱨᱮ ᱢᱤᱫ ᱢᱟᱨᱟᱝ ᱫᱷᱚᱨᱱᱟ ᱯᱨᱚᱫᱚᱨᱥᱚᱱ ᱠᱟᱹᱢᱤᱦᱚᱨᱟ ᱥᱟᱯᱲᱟᱣ ᱠᱟᱱᱟ 28ᱥᱮ ᱯᱷᱮᱵᱽᱨᱩᱣᱟᱨᱤ 2025, ᱡᱟᱦᱟᱸ ᱱᱤᱛ ᱫᱤᱥᱚᱜ ᱠᱟᱱᱟ ᱚᱱᱟ ᱵᱟᱠᱷᱨᱟ ᱛᱮᱜᱮ ᱜᱟᱞᱚᱪ ᱠᱟᱹᱢᱤᱦᱚᱨᱟ ᱥᱟᱯᱲᱟᱣ ᱠᱟᱱᱟ᱾ ᱫᱚᱠᱠᱷᱤᱱ ᱫᱤᱱᱟᱡᱽᱯᱩᱨ ᱫᱮᱣᱜᱟ ᱵᱟᱱᱥᱤᱦᱟᱨᱤ ᱨᱮ ᱠᱟᱹᱢᱤᱦᱚᱨᱟ ᱫᱤᱥᱚᱜ ᱠᱟᱱᱟ, ᱡᱟᱦᱟᱸ ᱱᱚᱰᱮ ᱟᱵᱚ ᱵᱚᱱ ᱵᱟᱰᱟᱭᱟ ᱯᱚᱥᱪᱤᱢ ᱵᱚᱝᱜᱚ ᱥᱚᱨᱠᱟᱨ ᱫᱟᱨᱟᱭ ᱛᱮ ᱥᱟᱹᱨᱤ ᱫᱷᱚᱨᱚᱢ ᱵᱤᱫᱷᱟᱱ ᱥᱚᱵᱷᱟ ᱨᱮ ᱵᱤᱞ ᱯᱟᱥ ᱠᱟᱛᱮ ᱠᱮᱱᱫᱨᱚ ᱨᱮ ᱵᱷᱮᱡᱟ ᱟᱠᱟᱫᱟ ᱟᱨ ᱠᱮᱱᱫᱨᱚ ᱠᱷᱚᱱ ᱚᱠᱟ ᱞᱮᱠᱟᱛᱮ ᱥᱟᱹᱨᱤ ᱫᱷᱚᱨᱚᱢ ᱠᱳᱰ ᱧᱟᱢᱚᱜᱼᱟ, ᱚᱱᱟ ᱵᱟᱠᱷᱨᱟ ᱛᱮᱜᱮ ᱡᱚᱱᱛᱚᱨ ᱢᱚᱱᱛᱚᱨ ᱨᱮ ᱢᱤᱫ ᱫᱷᱚᱨᱱᱟ ᱯᱨᱚᱫᱚᱨᱥᱚᱱ᱾ ᱟᱨ ᱱᱤᱭᱟᱹ ᱠᱟᱹᱢᱤᱦᱚᱨᱟ ᱡᱟᱦᱟᱸᱭ ᱠᱚ ᱥᱮᱴᱮᱨ ᱢᱮᱱᱟᱜ ᱠᱚᱣᱟ, ᱱᱩᱠᱩ ᱫᱚ ᱦᱩᱭᱩᱜ ᱠᱟᱱᱟ ᱠᱚ ᱨᱟᱡᱮᱱ ᱦᱟᱸᱥᱫᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱱ ᱯᱨᱮᱥᱤᱰᱮᱱᱴ, ᱟᱨᱦᱚᱸ ᱱᱚᱨᱛᱷ ᱵᱮᱝᱜᱚᱞ, ᱟᱨᱚ ᱡᱟᱦᱟᱸᱭ ᱢᱚᱱ ᱥᱮᱴᱮᱨ ᱢᱮᱱᱟᱭᱟᱭ ᱚᱱᱤᱞ ᱥᱚᱨᱮᱱ, ᱥᱮᱠᱨᱮᱴᱟᱨᱤ ᱫᱚᱠᱠᱷᱤᱱ ᱫᱤᱱᱟᱡᱽᱯᱩᱨ ᱡᱮᱞᱟ committee, West Bengal Santali teacher association ᱢᱚᱱ ᱥᱩᱱᱤᱞ ᱥᱚᱨᱮᱱ, ᱮᱥᱤᱥᱴᱮᱱᱴ ᱥᱮᱠᱨᱮᱴᱟᱨᱤ ᱫᱚᱠᱠᱷᱤᱱ ᱫᱤᱱᱟᱡᱽᱯᱩᱨ ᱡᱮᱞᱟ committee, West Bengal Santali teacher association ᱢᱚᱱ ᱵᱚᱞᱟᱭ ᱴᱩᱰᱩ, ᱢᱟᱪᱮᱛ ᱥᱟᱱᱛᱟᱞᱤ ᱢᱤᱰᱤᱭᱟᱢ ᱢᱚᱱ ᱠᱚᱢᱚᱞ ᱦᱟᱸᱥᱫᱟ, ᱥᱟᱱᱛᱟᱞᱤ ᱢᱤᱰᱤᱭᱟᱢ ᱢᱟᱪᱮᱛ, ᱢᱟᱹᱡᱷᱤ ᱵᱟᱵᱟ ᱠᱚ ᱟᱛᱳ ᱫᱚ ᱥᱟᱱᱟᱢ ᱦᱚᱲ ᱛᱟᱦᱮᱸ ᱠᱟᱛᱮ ᱠᱟᱹᱢᱤ ᱦᱚᱨᱟ ᱠᱚ ᱥᱟᱨ ᱥᱟᱹᱜᱩᱱ ᱠᱮᱫᱟ ᱠᱚ᱾ ᱟᱨ ᱪᱟᱞᱟᱜ ᱞᱟᱹᱜᱤᱫ ᱥᱟᱱᱟᱢ ᱦᱚᱲ ᱴᱷᱮᱱ ᱱᱮᱦᱚᱨ ᱛᱟᱦᱮᱱᱟ, ᱡᱟᱦᱟᱸ ᱫᱚ ᱡᱚᱱᱛᱚᱨ ᱢᱚᱱᱛᱚᱨ ᱨᱮ ᱥᱟᱱᱟᱢ ᱦᱚᱲ ᱛᱟᱞᱟ ᱡᱚᱭ ᱡᱤᱛᱠᱟᱹᱨ ᱦᱩᱭᱩᱜ ᱛᱟᱵᱚᱱᱟ, ᱥᱮ ᱥᱟᱹᱨᱤ ᱫᱷᱚᱨᱚᱢ ᱥᱟᱭᱞᱳ ᱡᱤᱛᱠᱟᱹᱨ ᱦᱚᱪᱚᱭᱟ᱾ ᱱᱤᱭᱟᱹ ᱜᱮ ᱪᱮᱫ ᱮ ᱢᱮᱱ ᱠᱟᱫᱟᱭ ᱯᱨᱮᱥᱤᱰᱮᱱᱴ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱟᱡᱮᱱ ᱦᱟᱸᱥᱫᱟ ᱵᱚᱱ ᱱᱤᱛ ᱫᱚᱵᱚᱱ ᱟᱸᱡᱚᱢᱟ ᱠᱷᱟᱡ᱾ ᱟᱫᱚᱨ ᱯᱩᱨᱟᱣᱟ ᱱᱚᱣᱟ ᱜᱮ ᱟᱵᱚ ᱯᱟᱦᱴᱟ ᱠᱷᱚᱱ, ᱡᱚᱛᱚ ᱦᱚᱲ ᱯᱟᱦᱴᱟ ᱠᱷᱚᱱ ᱜᱮ ᱱᱚᱣᱟ ᱵᱚᱱ ᱞᱟᱹᱭ ᱥᱚᱫᱚᱨ ᱠᱮᱫᱟ᱾ ᱢᱟ ᱮᱱᱠᱷᱟᱱ ᱱᱚᱰᱮ ᱜᱮ ᱵᱚᱞᱮ ᱢᱩᱪᱟᱹᱫ ᱥᱟᱸᱫᱮᱥ ᱥᱟᱱᱟᱢ ᱠᱚᱵᱚ ᱞᱩᱛᱩᱨ ᱨᱮᱵᱚ ᱨᱮᱵᱮᱫ ᱫᱚᱦᱚ ᱠᱟᱜ ᱢᱟ᱾ ᱟᱫᱚ ᱱᱤᱭᱟᱹ ᱥᱮᱨᱢᱟ ᱫᱚ ᱱᱚᱝᱠᱟ ᱜᱮ ᱜᱚᱴᱟ ᱦᱩᱭ ᱠᱟᱱᱟ᱾ ᱛᱚᱵᱮ ᱱᱤᱭᱟᱹ ᱟᱸᱫᱳᱲ ᱫᱚ ᱱᱚᱰᱮ ᱜᱮ ᱢᱩᱪᱟᱹᱫ ᱫᱚ ᱵᱟᱝ ᱠᱟᱱᱟ, ᱟᱵᱟᱨ ᱦᱤᱡᱩᱜ ᱠᱟᱱ ᱚᱠᱛᱚ ᱨᱮ ᱢᱤᱫ ᱫᱷᱚᱢ ᱛᱮᱠᱚ ᱮᱢᱚᱜᱼᱟ ᱚᱱᱠᱟ ᱦᱚᱸ ᱵᱟᱝ ᱠᱟᱱᱟ, ᱟᱵᱟᱨ ᱦᱤᱡᱩᱜ ᱠᱟᱱ ᱥᱚᱢᱚᱭ ᱨᱮ ᱚᱵᱚᱥᱥᱳᱭ ᱦᱩᱭᱩᱜ ᱛᱟᱵᱚᱱᱟ᱾ ᱥᱟᱶ ᱥᱟᱶᱛᱮ ᱱᱚᱣᱟ ᱦᱚᱸ ᱟᱵᱚ ᱫᱤᱥᱟᱹ ᱞᱟᱜᱟᱣ ᱵᱚᱱᱟ, ᱟᱵᱚ ᱱᱚᱰᱮ MLA ᱵᱩᱡᱽ ᱢᱮᱱᱟ, MP ᱵᱟᱹᱲᱛᱤ ᱠᱟᱭᱛᱮ ᱡᱮᱦᱮᱛᱩ ᱢᱤᱱᱤᱥᱴᱟᱨ ᱠᱟᱱ ᱛᱟᱵᱚᱱᱟᱭ ᱟᱨᱠᱤ ᱱᱚᱰᱮ, ᱩᱱᱤ ᱦᱚᱸ ᱚᱱᱠᱟ ᱫᱟᱹᱵᱤ ᱥᱟᱠᱟᱢ ᱵᱚ ᱮᱢᱟᱭ ᱢᱟ ᱡᱮ ᱟᱵᱚ ᱱᱚᱰᱮ ᱠᱷᱚᱱ ᱡᱟᱦᱟᱸᱭ ᱵᱚ ᱪᱟᱞᱟᱜ ᱠᱟᱱ ᱩᱱᱠᱩ ᱡᱮᱱᱚ ᱮᱯᱚᱭᱮᱱᱴᱢᱮᱱᱴ ᱠᱚ ᱧᱟᱢ᱾ ᱡᱩᱫᱤᱭᱳ ᱱᱚᱣᱟ ᱵᱷᱟᱹᱨᱤ ᱫᱚ ᱟᱵᱚ ᱪᱮᱛᱟᱱ ᱨᱮ ᱵᱟᱹᱱᱩᱜᱼᱟ, ᱮᱱᱛᱮ ᱨᱮᱦᱚᱸ ᱟᱞᱮ ᱨᱮᱱ ᱠᱚ ᱪᱟᱞᱟᱜ ᱠᱟᱱᱟ, ᱱᱚᱣᱟ ᱫᱚ ᱢᱤᱫᱴᱮᱱ ᱯᱟᱹᱨᱥᱤ ᱡᱩᱛᱩᱜ ᱜᱮᱭᱟ ᱡᱮ ᱟᱞᱮ ᱨᱮᱱ ᱡᱮᱱᱚ ᱟᱡᱚᱫᱤᱭᱟᱹ ᱠᱚ ᱡᱮᱱᱚ ᱚᱸᱰᱮ ᱮᱯᱚᱭᱮᱱᱴᱢᱮᱱᱴ ᱡᱮᱱᱚ ᱠᱚ ᱧᱟᱢ᱾ ᱚᱠᱚᱭ ᱴᱷᱮᱱ ᱧᱟᱯᱟᱢ ᱫᱚ ᱯᱨᱚᱫᱷᱟᱱ ᱢᱚᱱᱛᱨᱤ ᱥᱮ ᱱᱚᱰᱮ ᱨᱟᱥᱴᱨᱚᱯᱚᱛᱤ, ᱨᱟᱥᱴᱨᱚᱯᱚᱛᱤ ᱵᱚᱱ ᱧᱟᱢ ᱫᱟᱲᱮ ᱜᱮᱭᱟ, ᱵᱟᱹᱠᱤ ᱫᱚ ᱯᱨᱚᱫᱷᱟᱱ ᱢᱚᱱᱛᱨᱤ ᱟᱨ ᱥᱚᱨᱟᱥᱴᱨᱚ ᱢᱚᱱᱛᱨᱤ ᱱᱩᱠᱩ ᱴᱷᱮᱱ ᱡᱩᱫᱤ ᱮᱯᱚᱭᱮᱱᱴᱢᱮᱱᱴ ᱵᱚᱱ ᱧᱟᱢ ᱫᱟᱲᱮᱭᱟᱜ, ᱱᱚᱣᱟ ᱦᱚᱸᱵᱚ ᱯᱟᱹᱨᱥᱤ ᱞᱮᱠᱷᱟᱡ ᱫᱚ ᱟᱨᱦᱚᱸ ᱥᱩᱵᱤᱫᱷᱟᱜ ᱛᱟᱵᱚᱱᱟ ᱵᱚᱞᱮ᱾ ᱱᱚᱣᱟ ᱦᱚᱸ ᱱᱚᱰᱮ ᱡᱮᱦᱮᱛᱩ ᱟᱵᱚ ᱜᱟᱛᱮ ᱜᱟᱯᱟᱛᱮ ᱜᱟᱶᱛᱟ ᱠᱚ ᱢᱮᱱᱟᱜ ᱵᱚᱱᱟ, ᱱᱟᱱᱟ ᱦᱩᱱᱟᱹᱨ ᱜᱮ, ᱱᱚᱣᱟ ᱦᱚᱸ ᱢᱤᱫᱴᱮᱱ ᱟᱹᱨᱛᱤ ᱥᱟᱶᱛᱟ ᱛᱟᱦᱮᱸ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱟ ᱡᱚᱦᱟᱨ ᱛᱟᱦᱮᱱ ᱠᱟᱱᱟ᱾ ᱟᱨ ᱟᱵᱚᱣᱟᱜ ᱟᱸᱫᱳᱲ, ᱡᱚᱛᱚ ᱞᱮᱠᱟᱱᱟᱜ ᱟᱸᱫᱳᱲ ᱡᱮᱱᱚ ᱥᱟᱨ ᱥᱟᱹᱜᱩᱱᱚᱜ ᱛᱟᱵᱚᱱ ᱢᱟ, ᱱᱤᱭᱟᱹ ᱜᱮ ᱟᱥ ᱫᱚ᱾ ᱪᱮᱫᱟᱜ ᱥᱮ ᱟᱵᱚᱣᱟᱜ ᱡᱩᱲᱩ ᱫᱚ ᱦᱟᱱᱛᱮ ᱟᱭᱢᱟ ᱨᱚᱠᱚᱢ ᱡᱩᱲᱩ ᱢᱮᱱᱟᱜ ᱛᱟᱵᱚᱱᱟ, ᱥᱤᱠᱷᱱᱟᱹᱛ ᱡᱩᱲᱩ ᱡᱮᱢᱚᱱ ᱢᱮᱱᱟᱜᱼᱟ, ᱚᱱᱠᱟᱱᱟᱜ ᱞᱟᱠᱪᱟᱨ ᱵᱟᱧᱪᱟᱣ ᱨᱮᱱᱟᱜ ᱡᱩᱲᱩ ᱢᱮᱱᱟᱜ ᱛᱟᱵᱚᱱᱟ᱾ ᱱᱤᱛ ᱦᱚᱸ ᱟᱵᱚ ᱫᱚ ᱫᱩᱨᱫᱚᱨᱥᱚᱱ ᱪᱮᱱᱮᱞ ᱨᱮ ᱟᱵᱚᱣᱟᱜ ᱠᱤᱱᱛᱩ ᱵᱟᱹᱱᱩᱜ ᱛᱟᱵᱚᱱᱟ᱾ ᱥᱟᱱᱛᱟᱞᱤ ᱪᱮᱱᱮᱞ ᱡᱮ ᱢᱤᱫᱴᱮᱱ ᱵᱨᱚᱰᱠᱟᱥᱴ ᱛᱟᱵᱚᱱᱟ, ᱚᱸᱰᱮᱱᱟᱜ 24 ᱜᱷᱚᱱᱴᱟ ᱟᱵᱚᱣᱟᱜ ᱞᱟᱭᱼᱞᱟᱠᱪᱟᱨ ᱥᱮ ᱥᱟᱶᱦᱮᱫ ᱪᱟᱨᱪᱟ, ᱚᱱᱟ ᱥᱮ ᱨᱤᱯᱳᱨᱴ, ᱱᱚᱝᱠᱟᱱᱟᱜ ᱪᱮᱱᱮᱞ ᱫᱚ ᱵᱟᱹᱱᱩᱜ ᱛᱟᱵᱚᱱᱟ᱾ ᱱᱤᱛ ᱦᱚᱸ ᱨᱮᱰᱤᱭᱳ ᱨᱮᱦᱚᱸ ᱵᱟᱹᱱᱩᱜ ᱛᱟᱵᱚᱱᱟ᱾ ᱟᱹᱰᱤ ᱡᱷᱟᱹᱞ ᱜᱮ ᱱᱚᱣᱟ ᱨᱮᱱᱟᱜ ᱮᱱᱮᱢ ᱫᱚ ᱢᱮᱱᱟᱜᱼᱟ᱾ ᱥᱟᱶ ᱥᱟᱶᱛᱮ ᱢᱤᱫᱴᱮᱱ ᱡᱚᱵ ᱯᱞᱮᱥᱢᱮᱱᱴ ᱦᱚᱸ ᱢᱮᱱᱟᱜᱼᱟ᱾ ᱩᱱᱟᱹᱜ ᱜᱟᱱ ᱡᱩᱫᱤ ᱥᱚᱨᱠᱟᱨ ᱴᱤᱵᱷᱤ ᱪᱮᱱᱮᱞ ᱡᱷᱤᱡ ᱞᱮᱱᱟ, ᱢᱟᱱᱮ ᱚᱸᱰᱮ ᱫᱚ ᱟᱵᱚᱨᱮᱱ ᱠᱚᱲᱟ ᱠᱚ ᱥᱚᱨᱠᱟᱨᱤ ᱪᱟᱹᱠᱨᱤ ᱠᱚ ᱧᱟᱢᱟ ᱥᱚᱨᱠᱟᱨ ᱞᱮᱠᱟᱛᱮ, ᱱᱚᱝᱠᱟᱱ ᱯᱞᱟᱴᱯᱷᱚᱨᱢ ᱠᱚᱦᱚᱸ ᱡᱷᱤᱡᱚᱜ ᱛᱟᱵᱚᱱᱟ᱾ ᱟᱫᱚ ᱱᱤᱡᱮᱨᱟᱜ ᱞᱟᱡ ᱞᱟᱹᱜᱤᱫ ᱜᱮ, ᱱᱤᱡᱮᱨᱮᱱ ᱦᱚᱲ ᱞᱟᱹᱜᱤᱫ ᱜᱮ ᱱᱚᱣᱟ ᱟᱸᱫᱳᱲ ᱦᱚᱸᱵᱚ ᱥᱟᱨ ᱥᱟᱹᱜᱩᱱ ᱢᱟ, ᱱᱚᱣᱟ ᱞᱟᱹᱜᱤᱫ ᱟᱨ ᱢᱤᱫ ᱫᱷᱟᱣ ᱦᱩᱭ ᱦᱚᱪᱚᱣᱟᱱ, ᱡᱟᱦᱟᱸ ᱞᱮᱠᱟᱛᱮ ᱦᱩᱭ ᱦᱚᱪᱚᱣᱟᱱ, ᱟᱵᱚ ᱫᱚ ᱟᱵᱚᱣᱟᱜ ᱡᱟᱦᱟᱸ ᱩᱯᱨᱩᱢ ᱠᱟᱱ ᱛᱟᱵᱚᱱᱟ, ᱟᱨ ᱨᱮᱦᱮᱫ ᱠᱟᱱ ᱛᱟᱵᱚᱱᱟ, ᱤᱛᱟᱹ ᱠᱟᱱ ᱛᱟᱵᱚᱱᱟ, ᱚᱱᱟ ᱵᱟᱧᱪᱟᱣ ᱞᱟᱹᱜᱤᱫ ᱟᱵᱚ ᱫᱤᱞᱞᱤ ᱵᱚ ᱪᱟᱞᱟᱜᱼᱟ, ᱱᱚᱣᱟ ᱜᱮ ᱵᱚᱞᱮ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱜᱚᱜᱚ ᱵᱟᱵᱟ ᱴᱷᱮᱱ ᱜᱮ ᱱᱚᱣᱟ ᱜᱮ ᱱᱮᱦᱚᱨ᱾ ᱯᱷᱟᱭᱱᱟᱞ ᱫᱚᱵᱚ ᱥᱮᱴᱮᱨᱚᱜ ᱠᱟᱱᱟ 27 ᱡᱟᱱᱩᱣᱟᱨᱤ, ᱯᱷᱮᱵᱽᱨᱩᱣᱟᱨᱤ᱾ ᱯᱷᱮᱵᱽᱨᱩᱣᱟᱨᱤ᱾